ᱵᱟᱵᱟ, ᱵᱟᱵᱟ, ᱮᱱᱟᱝ ᱠᱷᱚᱱ ᱱᱩᱱᱟᱹᱜ ᱤᱧ ᱦᱚᱦᱚᱣᱟᱢ ᱠᱟᱱᱟ, ᱮᱱᱛᱮ ᱨᱮᱦᱚᱸᱢ ᱴᱟᱰᱮ ᱵᱚᱞᱚᱱ ᱠᱟᱱ ᱜᱮᱭᱟ᱾ ᱤᱧ ᱪᱮᱫ ᱠᱟᱛᱷᱟ ᱢᱟ ᱞᱟᱹᱭ ᱢᱮ, ᱦᱟᱱᱛᱮ ᱟᱨᱦᱚᱸ ᱛᱤᱱᱟᱹᱜ ᱫᱟᱞᱟᱞ ᱵᱟᱥᱟᱞ ᱠᱟᱹᱢᱤ ᱢᱮᱱᱟᱜ ᱜᱮᱭᱟ᱾ ᱟᱹᱜᱽᱱᱮ ᱜᱮ ᱵᱟᱯᱞᱟᱜ ᱠᱟᱱᱟ᱾ ᱟᱨ ᱥᱟᱱᱟᱢ ᱵᱟᱯᱞᱟ ᱨᱮᱱᱟᱜ ᱚᱲᱟᱜ ᱨᱮᱱᱟᱜ ᱤᱧ ᱪᱮᱛᱟᱱ ᱨᱮᱜᱮ ᱥᱟᱱᱟᱢ ᱫᱟᱭᱤᱛᱛᱚ ᱢᱮᱱᱟᱜᱼᱟ᱾ ᱟᱪᱪᱷᱟ, ᱟᱢ ᱪᱮᱫ ᱠᱟᱛᱷᱟ ᱞᱟᱹᱭ ᱢᱮ ᱥᱮ ᱞᱟᱹᱭ ᱢᱮ ᱢᱟ᱾ ᱵᱟᱵᱟ, ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱫᱟᱫᱟ ᱵᱟᱹᱭᱥᱟᱹᱠᱷ ᱵᱟᱯᱞᱟ ᱵᱟᱭ ᱨᱮᱵᱮᱱ ᱠᱟᱱ ᱛᱟᱦᱮᱸᱫ, ᱪᱮᱫ ᱞᱮᱠᱟ ᱨᱮᱵᱮᱱ ᱜᱚᱫ ᱮᱱᱟᱭ? ᱵᱟᱭ ᱨᱮᱵᱮᱱ? ᱵᱟᱝ, ᱵᱟᱝ, ᱵᱟᱭ ᱨᱮᱵᱮᱱᱟ ᱪᱮᱫᱟᱜ? ᱦᱮᱸ? ᱠᱷᱩᱫ ᱢᱟᱢᱚ ᱦᱩᱭ ᱠᱟᱛᱮ ᱤᱧ ᱜᱮ ᱯᱩᱨᱟᱹ ᱨᱟᱭᱵᱟᱨᱤ? ᱦᱮᱸ? ᱢᱟᱹᱡᱷᱤ ᱢᱟᱯᱟᱡᱷᱤ ᱛᱟᱞᱟᱨᱮ ᱠᱟᱛᱷᱟ ᱛᱚᱯᱟᱜ ᱠᱟᱛᱮ ᱦᱟᱱᱟ ᱱᱚᱣᱟ ᱪᱷᱚᱵᱤ ᱞᱮᱠᱷᱟᱱ ᱪᱮᱫ ᱜᱟᱱᱚᱜᱼᱟ? ᱚᱱᱟ ᱪᱷᱟᱲᱟ ᱟᱢ ᱱᱟᱣᱟ ᱦᱤᱞᱤ ᱚᱠᱟ ᱜᱩᱱ ᱛᱮ ᱠᱷᱟᱴᱚ ᱢᱮᱱᱟᱭᱟ ᱢᱟᱥᱮ ᱞᱟᱹᱭ? ᱢᱮᱱᱠᱷᱟᱱ ᱵᱟᱵᱟ, ᱤᱧ ᱢᱟᱧ ᱟᱸᱡᱚᱢ ᱞᱮᱭᱟ ᱪᱮᱛᱟ᱾ ᱚ, ᱛᱟᱦᱮᱱᱚ, ᱛᱟᱦᱮᱱᱚ, ᱚᱱᱟ ᱫᱚ ᱮᱱᱠᱷᱟᱱ ᱫᱟᱞᱟᱞ ᱵᱟᱪᱷᱟ ᱠᱟᱛᱷᱟ ᱵᱩᱡᱷᱟᱹᱣ᱾ Smile please. Smile please. ᱱᱟᱥᱮᱱᱟᱜ ᱢᱩᱞᱩᱡ ᱥᱮᱫ ᱞᱟᱸᱫᱟ ᱜᱚᱫ ᱠᱟᱜ ᱢᱮ᱾ ᱱᱟᱥᱮᱱᱟᱜ ᱠᱷᱟᱹᱞᱤ ᱠᱟᱹᱴᱩᱵ ᱜᱮᱨ ᱠᱟᱛᱮ ᱢᱩᱞᱩᱡ ᱥᱮᱫ ᱞᱟᱸᱫᱟ ᱜᱚᱫ ᱠᱟᱜ ᱢᱮ᱾ ᱦᱮᱸ᱾ ᱱᱟᱥᱮᱱᱟᱜ ᱩᱸᱜᱩᱫ ᱧᱚᱜᱚᱜ ᱢᱮ᱾ ᱠᱟᱹᱴᱤᱡ ᱛᱩᱞ ᱧᱚᱜ ᱢᱮ᱾ ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ, ᱦᱮᱭ, ᱟᱨ ᱠᱟᱹᱴᱤᱡ, ᱦᱮᱭ, ᱦᱮᱭ, ᱦᱮᱭ᱾ ᱟᱨ ᱠᱟᱹᱴᱤᱡ᱾ ᱦᱮᱭ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱵᱚᱱᱫ ᱠᱟᱢ, ᱵᱚᱱᱫ ᱠᱟᱢ, ᱵᱚᱱᱫ ᱠᱟᱢ, ᱢᱳᱵᱟᱭᱤᱞ ᱠᱚ᱾ ᱪᱮᱫ ᱦᱩᱭᱩᱜ ᱠᱟᱱᱟ? ᱦᱮᱸ? ᱦᱟᱨᱟ ᱡᱩᱣᱟᱹᱱ ᱠᱩᱲᱤ ᱜᱤᱫᱽᱨᱟᱹ ᱦᱚᱲ ᱛᱟᱞᱟ ᱛᱟᱞᱟ ᱢᱟᱨᱥᱟᱞᱮᱢ ᱛᱩᱞ ᱦᱚᱪᱚᱭᱮ ᱠᱟᱱᱟ᱾ ᱡᱟᱞᱟ ᱜᱮᱢ ᱵᱩᱡᱷᱟᱹᱣᱟ᱾ ᱡᱚᱦᱟᱨ ᱜᱮ᱾ ᱚᱠᱚᱭᱟ? ᱤᱧ ᱵᱟᱵᱤᱱ ᱪᱤᱱᱦᱟᱹᱣ ᱠᱟᱱᱟ? ᱵᱟᱝ, ᱵᱟᱝ, ᱤᱧ ᱵᱟᱵᱤᱱ ᱪᱤᱱᱦᱟᱹᱣ ᱠᱟᱱᱟ᱾ ᱟᱢ ᱫᱚ ᱪᱤᱞᱤ ᱢᱳᱦᱚᱱ ᱢᱟᱹᱡᱷᱤ ᱥᱮ? ᱦᱮᱸ? ᱥᱮ ᱥᱤᱵᱩ ᱥᱚᱨᱮᱱ ᱥᱮ ᱦᱮᱢᱚᱱᱛᱚ ᱥᱚᱨᱮᱱ ᱮ ᱪᱤᱱᱦᱟᱹᱣ ᱜᱚᱫ ᱢᱮ? ᱢᱟᱱᱮ, ᱛᱟᱨ ᱢᱟᱱᱮ ᱱᱤᱛ ᱦᱚᱸ ᱵᱤᱱ ᱪᱤᱱᱦᱟᱹᱣ ᱠᱟᱱᱟ? ᱵᱟᱝ, ᱮᱠᱫᱚᱢ ᱵᱟᱝ᱾ ᱥᱤᱫᱚ, ᱥᱤᱫᱚ ᱢᱟᱹᱡᱷᱤ, ᱵᱤᱨᱤᱱᱫᱟᱜᱩᱲᱤ ᱪᱷᱚᱠᱚ ᱨᱮ ᱨᱟᱢᱨᱟᱡᱽ ᱪᱤᱠᱮᱱ ᱠᱟᱱᱴᱤᱱ ᱥᱮᱱᱴᱟᱨ ᱫᱷᱟᱨᱮ ᱨᱮ ᱥᱴᱩᱰᱤᱭᱳ ᱵᱟᱞᱟ ᱥᱤᱫᱚ ᱢᱟᱹᱡᱷᱤ᱾ ᱵᱟᱯᱩ ᱥᱤᱫᱚ, ᱟᱢ ᱟᱨᱦᱚᱸ ᱱᱚᱰᱮ ᱪᱮᱫ ᱞᱮᱠᱟ? ᱚᱸᱰᱮ ᱫᱚ ᱤᱧᱟᱹᱜ ᱥᱴᱩᱰᱤᱭᱳ ᱢᱮᱱᱟᱜ ᱛᱮ ᱵᱟᱝ ᱪᱟᱹᱞᱩ ᱞᱮᱱᱟ, ᱵᱚᱱᱫ ᱜᱤᱰᱤ ᱠᱮᱫᱟᱹᱧ᱾ ᱦᱟᱱᱟ ᱵᱟᱹᱨᱯᱟᱫᱟ ᱵᱟᱡᱟᱨ ᱨᱮ ᱤᱧᱤᱡ ᱡᱚᱴᱟᱣ ᱵᱟᱹᱭᱥᱟᱹᱠᱷ ᱦᱟᱸᱥᱫᱟ ᱢᱮᱱᱟᱭᱟ᱾ ᱟᱪᱪᱷᱟ, ᱟᱪᱪᱷᱟ᱾ ᱢᱤᱛᱟᱹᱧ ᱠᱟᱱᱟ, "ᱦᱮᱛᱮᱭᱟ, ᱪᱮᱫᱟᱜ ᱜᱚᱴᱟᱢ ᱫᱟᱬᱟ ᱟᱹᱪᱩᱨᱮᱜᱼᱟ ᱰᱷᱟᱲᱟᱝ ᱰᱷᱟᱲᱟᱝ? ᱱᱚᱰᱮ ᱦᱤᱡᱩᱜ ᱢᱮ, ᱢᱤᱫᱴᱟᱝ ᱥᱴᱩᱰᱤᱭᱳ ᱠᱷᱩᱞᱟᱹᱣ ᱢᱮ᱾" ᱤᱥ᱾ ᱟᱫᱚ ᱮᱠᱫᱚᱢ ᱦᱟᱱᱟ ᱵᱟᱞᱟᱵᱚᱱᱤ ᱜᱩᱞᱤ ᱨᱮ ᱠᱷᱩᱞᱟᱹ ᱠᱟᱛᱮᱧ ᱫᱩᱲᱩᱵ ᱟᱠᱟᱱᱟ᱾ ᱟᱪᱪᱷᱟ, ᱟᱪᱪᱷᱟ, ᱟᱪᱪᱷᱟ᱾ ᱯᱩᱨᱟᱹ ᱡᱷᱟᱠᱟᱥ ᱪᱟᱹᱞᱩᱜ ᱠᱟᱱᱟ, ᱡᱟᱞᱟ ᱜᱮᱢ ᱵᱩᱡᱷᱟᱹᱣ ᱮᱫᱟ᱾ ଆଚ୍ଛା, ଆପଣ ଏଠାକୁ ପେଡ଼ା ହିରି ଆସିଛନ୍ତି କି? ᱯᱮᱲᱟ ᱦᱤᱨᱤ? ᱯᱮᱲᱟ ᱦᱤᱨᱤ ᱫᱚ ᱪᱮᱫ ᱭᱟ? ᱟᱫᱚ? ᱠᱷᱩᱫ ᱢᱟᱢᱚ ᱠᱟᱹᱱᱟᱹᱧ, ᱢᱟᱢᱚ᱾ ᱟᱨᱦᱚᱸ ᱨᱟᱭᱵᱟᱨᱤᱡ ᱦᱚᱸ ᱤᱧ ᱜᱮ᱾ ᱵᱩᱡᱷᱟᱹᱣ ᱠᱮᱜᱼᱟᱢ? ᱦᱮᱸ᱾ ᱵᱟᱯᱞᱟ ᱚᱲᱟᱜ ᱨᱮᱱᱟᱜ ᱥᱟᱱᱟᱢ ᱛᱟᱨᱟᱞ ᱵᱟᱥᱟᱞ ᱡᱷᱟᱢᱮᱞᱟ ᱤᱧ ᱜᱮ ᱧᱮᱞ ᱥᱚᱡᱷᱮ ᱦᱩᱭᱟᱹᱧᱟ᱾ ᱦᱮᱸ, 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 ᱦᱮᱸ᱾ ᱟᱪᱪᱷᱟ, ᱤᱧ ᱦᱚᱸ ᱛᱚ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ, ᱟᱢ ᱫᱚ ᱱᱮᱣᱛᱟ ᱯᱮᱲᱟ ᱥᱮ ᱵᱟᱯᱞᱟ ᱚᱲᱟᱜ ᱨᱮᱱᱟᱜ ᱪᱚᱸᱫᱟ ᱵᱟᱥᱟᱝ ᱥᱚ ᱛᱮᱢ ᱵᱚᱞᱚ ᱦᱮᱡ ᱟᱠᱟᱱᱟ? ᱤᱧ ᱥᱟᱞᱟ ᱱᱩᱭ ᱦᱚᱲ ᱢᱟ ᱟᱹᱰᱤ ᱡᱩᱝᱲᱤ ᱢᱚᱱᱮ ᱠᱤᱫᱤᱧ ᱫᱚ᱾ ᱤᱧ ᱫᱚ ᱥᱩᱴᱤᱝ ᱦᱮᱡ ᱟᱠᱟᱱᱟ, ᱥᱩᱴᱤᱝ᱾ ᱥᱩᱴᱤᱝ? ᱟᱪᱪᱷᱟ, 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 ᱟᱪᱪᱷᱟ᱾ ᱚᱱᱟ ᱫᱩᱣᱟᱹᱨ ᱯᱟᱦᱴᱟ ᱨᱮ ᱡᱟᱦᱟᱸ ᱥᱮᱬᱟ ᱥᱮᱬᱟ ᱠᱚ ᱥᱟᱵ ᱵᱟᱲᱟᱭᱟ, ᱩᱱᱠᱩ ᱫᱚ ᱟᱯᱮ? ᱟᱞᱮ ᱜᱮ᱾ ᱟᱪᱪᱷᱟ, ᱟᱪᱪᱷᱟ, ᱟᱪᱪᱷᱟ᱾ ᱟᱨ ᱚᱠᱚᱭ? ᱟᱞᱮ ᱨᱮᱱ ᱜᱮ ᱡᱚᱛᱚ᱾ ᱟᱪᱪᱷᱟ᱾ ᱦᱟᱱᱮ ᱱᱟᱹᱱᱛᱨᱤᱡᱟᱜ ᱜᱚᱴᱟ ᱠᱚ ᱠᱩᱨᱩ ᱠᱩᱨᱩ ᱠᱚ ᱫᱩᱞ ᱟᱹᱪᱩᱨᱮᱫ ᱫᱚ ᱵᱟᱝ᱾ ᱦᱮᱸ, ᱦᱮᱸ᱾ ᱟᱞᱮ ᱨᱮᱱ ᱜᱮ ᱜᱚᱴᱟ ᱢᱮᱱᱟᱜ ᱠᱚᱣᱟ᱾ ᱟᱪᱪᱷᱟ᱾ ᱱᱚᱣᱟ ᱵᱟᱯᱞᱟ ᱜᱩᱞᱟᱹ ᱢᱟᱞᱟᱹ ᱨᱮ ᱚᱠᱟ ᱨᱮᱠᱚ ᱡᱚᱢᱮᱜᱼᱟ, ᱚᱠᱟ ᱨᱮᱠᱚ ᱜᱤᱛᱤᱡ ᱠᱟᱱᱟ, ᱚᱠᱟ ᱨᱮᱠᱚ ᱫᱩᱲᱩᱵ ᱠᱟᱱᱟ, ᱪᱮᱫ ᱠᱚ ᱪᱤᱠᱟᱹᱭᱟ, ᱡᱷᱚᱛᱚ ᱢᱤᱢᱤᱫᱴᱟᱝ ᱛᱮ ᱫᱷᱟᱲᱟᱥ ᱫᱷᱟᱲᱟᱥ ᱞᱮ ᱩᱴᱷᱟᱹᱣᱮᱫ ᱠᱚᱣᱟ᱾ ᱟᱪᱪᱷᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱢᱟᱜ ᱢᱤᱫᱴᱟᱝ ᱜᱟᱱᱤᱧ ᱥᱩᱴᱤᱝᱟ᱾ ᱦᱮᱸᱫᱮ ᱦᱚᱲᱢᱚᱧ ᱮᱥᱮᱞ ᱜᱚᱫᱟ, ᱦᱟᱲᱟᱢ ᱦᱚᱲᱤᱧ ᱠᱚᱲᱟ ᱜᱚᱫᱮᱭᱟ᱾ ᱦᱮᱸ᱾ ᱥᱩᱴᱤᱝ᱾ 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 ᱦᱮᱸ? ᱢᱤᱫ ᱡᱚᱠᱷᱟ ᱵᱷᱤᱛᱤᱨᱤᱧ ᱵᱚᱞᱚ ᱟᱠᱟᱱᱟ, ᱢᱮᱱᱠᱷᱟᱱ ᱩᱰᱩᱠ ᱨᱮᱱᱟᱜ ᱪᱟᱱᱥ ᱠᱚᱢ ᱜᱮᱭᱟ᱾ ᱵᱷᱤᱛᱤᱨᱮᱢ ᱵᱚᱞᱚ ᱞᱮᱱᱠᱷᱟᱱ ᱩᱰᱩᱠᱚᱜ ᱨᱮᱱᱟᱜ ᱪᱟᱱᱥ ᱠᱚᱢ ᱜᱮᱭᱟ᱾ ᱡᱟᱞᱟ ᱜᱮᱢ ᱵᱩᱡᱷᱟᱹᱣ ᱜᱚᱫᱟ᱾ ᱢᱤᱫ ᱡᱚᱠᱷᱟ ᱠᱩᱲᱤ ᱠᱟᱛᱮ ᱞᱮ ᱵᱚᱞᱚ ᱟᱠᱟᱱᱟ, ᱢᱮᱱᱠᱷᱟᱱ ᱟᱫᱚ ᱢᱚᱴᱷᱮ ᱵᱟᱠᱚ ᱟᱲᱟᱜᱼᱟ᱾ ᱟᱨ ᱟᱞᱮ ᱵᱟᱯᱞᱟ ᱚᱲᱟᱜ ᱥᱩᱴᱤᱝ ᱠᱚᱲᱟ ᱱᱤᱭᱚᱢ ᱦᱩᱭᱩᱜ ᱠᱟᱱᱟ, ᱚᱠᱟ ᱥᱮᱱ ᱠᱩᱲᱤ ᱞᱮ ᱧᱮᱞ ᱠᱚᱣᱟ, ᱟᱞᱮᱭᱟᱜ ᱞᱮᱱᱥ ᱚᱱᱛᱮ ᱜᱮ ᱟᱹᱪᱩᱨᱚᱜᱼᱟ᱾ ᱟᱭᱳ ᱵᱟᱵᱟ ᱵᱟᱹᱦᱩ ᱡᱟᱶᱟᱭ ᱢᱤᱫᱴᱟᱝ ᱵᱟᱨᱭᱟ ᱥᱚᱴ ᱠᱷᱟᱱ ᱟᱹᱱᱟᱹᱭ ᱞᱮᱠᱟᱱ ᱠᱚᱫᱚ ᱛᱤᱸᱜᱩ ᱩᱨᱤᱡ ᱠᱟᱛᱮ ᱯᱩᱨᱟᱹ ᱴᱟᱭᱤᱴ ᱥᱟᱺᱦᱤᱡ ᱞᱮ ᱠᱚᱨᱟᱣᱟ᱾ ᱴᱟᱭᱤᱴ ᱥᱟᱺᱦᱤᱡ ᱯᱮ ᱠᱚᱨᱟᱣᱟ? ᱥᱩᱴᱤᱝ ᱞᱮ ᱠᱚᱨᱟᱣᱟ᱾ ᱫᱩᱲᱩᱵ ᱠᱟᱛᱮ ᱞᱮ ᱠᱚᱨᱟᱣᱟ, ᱤᱠᱲᱩᱢ ᱠᱟᱛᱮ ᱞᱮ ᱠᱚᱨᱟᱣᱟ, ᱞᱟᱹᱠᱛᱤ ᱜᱮ ᱯᱟᱲᱟᱜᱼᱟ ᱢᱮᱱᱠᱷᱟᱱ ᱜᱤᱛᱤᱡ ᱠᱟᱛᱮ ᱦᱚᱸᱞᱮ ᱠᱚᱨᱟᱣᱟ᱾ ᱛᱟᱨᱟᱞ ᱢᱟᱨᱥᱟᱞ ᱯᱮ ᱠᱚᱨᱟᱣᱟ? ᱡᱟᱞᱟ ᱜᱮᱢ ᱵᱩᱡᱷᱟᱹᱣ ᱜᱚᱫᱟ, ᱟᱨ ᱵᱟᱠᱷᱟᱱ ᱢᱚᱱᱮ ᱜᱮ ᱵᱟᱭ ᱢᱟᱨ ᱜᱚᱫᱚᱜᱼᱟ᱾ ᱢᱟᱥᱮ ᱛᱚᱵᱮ ᱤᱧᱟᱹᱜ ᱢᱤᱫᱴᱟᱝ ᱨᱟᱠᱟᱵ ᱜᱮ ᱞᱟᱹᱭ ᱢᱮ᱾ ᱪᱮᱫ ᱞᱮᱠᱟᱧ ᱧᱮᱞᱚᱜ ᱠᱟᱱᱟ ᱢᱟᱥᱮ ᱨᱟᱠᱟᱵ ᱢᱮ᱾ ᱪᱮᱫ ᱞᱮᱠᱟᱢ ᱧᱮᱞᱚᱜᱼᱟ ᱢᱟᱱᱮ? ᱯᱩᱨᱟᱹ ᱥᱟᱞᱢᱟᱱ ᱠᱷᱟᱱ ᱦᱤᱨᱳ ᱞᱮᱠᱟᱢ ᱧᱮᱞᱚᱜᱼᱟ᱾ ᱦᱮᱸ? ᱦᱮᱸ᱾ ᱪᱮᱫ, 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 ᱪᱮᱫ? ᱤᱧ ᱫᱚ ᱥᱚᱞᱢᱟᱱ ᱠᱷᱟᱱ ᱦᱤᱨᱳ ᱞᱮᱠᱟᱧ ᱧᱮᱞᱚᱜᱼᱟ? ᱟᱫᱚ? ᱢᱟᱥᱮ, ᱢᱟᱥᱮ᱾ ᱱᱤᱛᱚᱜ ᱮᱢ ᱧᱮᱞᱮ ᱠᱟᱱᱟ ᱱᱚᱜᱼᱚ ᱱᱚᱝᱠᱟ᱾ ᱦᱮᱸ᱾ ᱤᱧᱟᱹᱜ ᱦᱟᱱᱟᱨ ᱫᱚ ᱦᱟᱹᱱᱤ ᱞᱮᱠᱟᱢ ᱧᱮᱞᱮᱭᱟ᱾ ᱢᱟᱥᱮ ᱛᱚᱵᱮ ᱨᱟᱠᱟᱵ ᱵᱤᱰᱟᱹᱣ ᱢᱮ᱾ ᱦᱮᱸ, ᱟᱪᱪᱷᱟ, ᱴᱷᱤᱠ ᱜᱮᱭᱟ᱾ ᱯᱚᱡᱽ ᱦᱟᱛᱟᱣ ᱢᱮ᱾ ᱯᱚᱡᱽ᱾ ᱯᱚᱡᱽ ᱦᱟᱛᱟᱣ ᱢᱮ᱾ ᱢᱟ ᱵᱟ, ᱦᱟᱛᱟᱣ ᱢᱮ ᱢᱟ᱾ ᱫᱮ ᱛᱚ᱾ ᱚᱱᱟ ᱪᱮᱫ ᱮᱢᱚᱜ ᱞᱮᱠᱟᱱ ᱡᱤᱱᱤᱥ ᱩᱰᱩᱠ ᱠᱟᱛᱮ ᱮᱢ ᱜᱚᱫ ᱟᱢ ᱫᱚ? ᱭᱟ, ᱮᱠᱥᱚᱱ! ᱦᱮᱸ᱾ ᱟᱪᱪᱷᱟ, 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 ᱟᱪᱪᱷᱟ᱾ ᱨᱮᱰᱤ? ᱦᱮᱸ᱾ ᱢᱟ᱾ ᱢᱟ, ᱢᱟ, ᱢᱟ᱾ ᱦᱮᱸ᱾ ᱳᱠᱮ? ᱮᱭ, ᱤᱞᱮᱠᱥᱚᱱ ᱨᱮᱢ ᱛᱤᱸᱜᱩ ᱞᱟᱹᱜᱤᱫ ᱥᱮ ᱪᱮᱫ? ᱦᱟᱹᱱᱩ ᱞᱮᱠᱟ ᱛᱤᱢ ᱡᱚᱦᱟᱨᱮᱫ ᱫᱚ? ᱭᱟ, ᱥᱟᱞᱢᱟᱱ ᱠᱷᱟᱱ ᱦᱤᱨᱳ ᱠᱟᱱᱟᱢ, ᱦᱤᱨᱳ ᱞᱮᱠᱟ ᱛᱤᱸᱜᱩᱱ ᱢᱮ᱾ ᱟᱪᱪᱷᱟ, ᱟᱪᱪᱷᱟ᱾ ᱟᱢ ᱵᱟᱵᱟ ᱞᱟᱹᱭᱟᱢ᱾ ᱵᱟᱵᱟ, ᱦᱤᱨᱳ ᱞᱮᱠᱟ ᱛᱤᱸᱜᱩᱱ ᱢᱮ᱾ ᱢᱟ, ᱢᱟ᱾ ᱢᱟ, ᱨᱮᱰᱤ? ᱵᱟᱥ᱾ ᱪᱟᱵᱟ ᱠᱮᱜᱼᱟᱢ, ᱱᱚᱣᱟ ᱥᱮ ᱨᱟᱹᱯᱩᱫ ᱩᱰᱟᱹ ᱞᱮᱠᱟᱢ ᱨᱟᱯ ᱨᱟᱯᱟᱜ ᱠᱟᱱ ᱫᱚ᱾ ᱦᱤᱨᱳ ᱫᱚ ᱦᱤᱨᱳ ᱞᱮᱠᱟ ᱛᱤᱸᱜᱩᱱ ᱢᱮ, ᱥᱴᱟᱭᱤᱞ᱾ ᱵᱟᱵᱟ, ᱦᱮᱸ᱾ ᱥᱴᱟᱭᱤᱞ ᱧᱚᱜ ᱛᱤᱸᱜᱩᱱ ᱢᱮ᱾ ᱦᱮᱸ᱾ ᱦᱤᱨᱳ ᱞᱮᱠᱟ᱾ ᱢᱟᱥᱮ᱾ ᱮᱠ ᱱᱚᱢᱵᱚᱨ᱾ ᱱᱤᱛᱚᱜ ᱫᱚ ᱟᱢ ᱵᱟᱵᱟᱭ ᱜᱟᱱ ᱟᱠᱟᱫ, ᱯᱩᱨᱟᱹ ᱦᱤᱨᱳᱭᱤᱱ ᱛᱟᱭᱚᱢ ᱨᱮ ᱠᱩᱫᱟᱹᱣ ᱠᱟᱛᱮ ᱞᱮᱠᱟ ᱧᱮᱞᱚᱜ ᱠᱟᱱᱟ᱾ ᱨᱮᱰᱤ? ᱣᱟᱱ, ᱴᱩ, ᱤᱥ᱾ ᱟᱨ ᱪᱮᱫ? ᱦᱮᱡ ᱞᱮᱱ ᱢᱮ᱾ ᱥᱩᱨ ᱛᱮ ᱦᱮᱡ ᱞᱮᱱ ᱢᱮ᱾ ᱪᱤᱠᱟᱹ? ᱵᱟᱹᱲᱤᱡ ᱟᱞᱚᱢ ᱢᱚᱱᱮᱭᱟ᱾ ᱪᱮᱫ? ᱵᱟᱢ ᱦᱚᱨᱚᱜ ᱟᱠᱟᱫ ᱥᱮ ᱦᱚᱨᱚᱜ ᱯᱟᱹᱨᱠᱟᱹᱣ ᱵᱟᱹᱱᱩᱜ ᱛᱟᱢᱟ᱾ ᱟᱪᱪᱷᱟ, ᱪᱤᱠᱟᱹᱛᱮᱢ ᱵᱟᱰᱟᱭ ᱠᱮᱜᱼᱟ? ᱡᱚᱛᱚᱱᱟᱜ ᱞᱮᱱᱥ ᱨᱮᱱᱟᱜ ᱠᱟᱢᱟᱞ᱾ ᱤᱥ! ᱟᱭ ᱧᱮᱞ ᱠᱮᱜᱼᱟ ᱥᱮ ᱛᱟᱨᱟᱞ ᱢᱟᱨᱥᱟᱞ ᱮᱸᱜᱟᱛᱮ᱾ ᱢᱟᱱᱮ ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱠᱮᱜᱼᱟᱢ ᱥᱮ? ᱦᱚᱞᱟ 1 ᱠᱤᱞᱳ ᱥᱩᱠᱨᱤ ᱡᱤᱞ ᱤᱧ ᱟᱹᱜᱩᱣᱟᱱ ᱛᱟᱦᱮᱸᱫ᱾ ᱦᱚᱯᱚᱱ ᱮᱨᱟᱧ ᱢᱟ ᱵᱟᱭ ᱡᱚᱢᱟ᱾ ᱪᱮᱫ ᱮᱢ ᱢᱮᱱᱟ, ᱚᱱᱟ ᱢᱤᱫ ᱵᱩᱛᱟᱹᱞ ᱯᱟᱹᱨᱣᱟᱹ ᱥᱟᱞᱟᱜ ᱮᱠᱞᱟ ᱜᱤᱧ ᱞᱟᱹᱲᱩᱢ ᱜᱚᱫ ᱠᱟᱱᱟ᱾ ᱵᱟᱢ ᱯᱟᱹᱛᱭᱟᱹᱜ, ᱱᱚᱜᱼᱚᱭ ᱥᱮᱛᱟᱜ ᱠᱷᱚᱱᱟᱜ ᱱᱤᱛ ᱫᱷᱟᱹᱵᱤᱡ ᱛᱮ ᱢᱚᱬᱮ ᱡᱮᱠᱷᱟ ᱜᱟᱱᱤᱧ ᱫᱟᱹᱲ ᱦᱩᱭ ᱠᱟᱜᱼᱟ᱾ ᱢᱩᱪᱟᱹᱫ ᱵᱮᱲᱟ ᱡᱚᱠᱷᱚᱱᱤᱧ ᱪᱟᱞᱟᱣ ᱞᱮᱱᱟ, ᱟᱱᱟᱨ ᱚᱱᱟ ᱩᱥᱩᱞ ᱟᱲᱮ ᱪᱮᱛᱟᱱ ᱨᱤᱧ ᱫᱚᱦᱚ ᱞᱮᱫᱼᱟ᱾ ᱢᱤᱫ ᱫᱷᱟᱣ ᱵᱷᱩᱞᱤ ᱥᱮ ᱛᱟᱦᱮᱸ ᱠᱟᱱᱟ, ᱚᱱᱟ ᱟᱱᱟᱨ ᱫᱚ ᱥᱩᱠᱨᱤ ᱡᱤᱞ ᱢᱚᱱᱮ ᱠᱟᱛᱮ ᱵᱟᱢ ᱟᱹᱛᱠᱤᱨᱟ᱾ ᱮᱭᱟ, ᱟᱫᱚ ᱚᱱᱟ ᱢᱮᱱᱛᱮ ᱫᱚ ᱮᱠᱷᱮᱱᱟᱜ ᱛᱮ ᱪᱟᱵᱟ ᱠᱮᱜᱼᱟ ᱱᱚᱣᱟ ᱵᱟᱯᱞᱟ ᱜᱩᱞᱟᱹ ᱢᱟᱹᱞᱟᱹ ᱨᱮ᱾ ᱵᱟᱵᱟ, ᱵᱟᱵᱟ, ᱦᱮᱸ᱾ ᱟᱢ ᱫᱚ ᱯᱟᱞᱮ ᱦᱟᱱᱛᱮ ᱨᱮ ᱵᱟᱹᱭᱥᱟᱹᱠᱷ ᱫᱟᱫᱟ ᱯᱟᱱᱛᱮ ᱢᱮ᱾ ᱫᱩᱥᱮ, ᱫᱩᱥᱮ, ᱫᱩᱥᱮ ᱨᱮ ᱪᱟᱞᱟᱣ ᱜᱚᱫᱚᱜ ᱢᱮ ᱫᱩ᱾ ᱦᱮᱸ, ᱤᱧ ᱱᱚᱰᱮ ᱨᱚᱯᱚᱲ ᱛᱮᱜᱤᱧ ᱛᱟᱞᱟᱞ ᱢᱟᱨᱥᱟᱞ ᱪᱟᱵᱟᱭᱮᱱᱟ᱾ ᱟᱪᱪᱷᱟ, ᱟᱪᱪᱷᱟ, ᱴᱷᱤᱠ ᱜᱮᱭᱟ, ᱥᱮᱱᱚᱜ᱾ ᱪᱟᱞᱟᱣ ᱜᱚᱫᱚᱜ ᱢᱮ ᱫᱩ᱾ ᱦᱮᱸ, ᱦᱮᱸ, ᱥᱮᱱᱚᱜ᱾ ᱭᱟ, ᱪᱟᱞᱟᱣ ᱦᱚᱫᱚᱜ ᱢᱮ ᱠᱷᱟᱱ ᱫᱷᱩᱲᱤᱧ ᱩᱰᱩᱠ ᱠᱮᱫ ᱛᱤᱧᱟ᱾ ᱪᱟᱞᱟᱜ ᱢᱮ ᱫᱩ᱾ ᱥᱩᱠᱨᱤ ᱡᱤᱞ ᱡᱚᱢ ᱯᱚᱨᱮ ᱢᱮ ᱵᱟᱢ ᱪᱟᱵᱟᱜᱼᱟ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱥᱟᱞᱟ, ᱭᱟ, ᱢᱟᱥᱮ ᱟᱫᱚ ᱨᱟᱭᱵᱟᱨ ᱠᱟᱱᱟᱢ ᱢᱮᱱᱛᱮ ᱟᱫᱚ ᱯᱩᱨᱟᱹ ᱯᱷᱟᱸᱠᱟ᱾ ᱪᱟᱵᱟ ᱠᱮᱜᱼᱟᱢ᱾ ᱟᱪᱪᱷᱟ, ᱡᱟᱦᱟᱱᱟᱜ ᱟᱡᱟᱨ ᱵᱮᱢᱟᱨ ᱠᱚ ᱢᱮᱱᱟᱜ ᱛᱟᱢᱟ ᱥᱮ ᱪᱮᱫ? ᱟᱢ ᱪᱮᱫ ᱵᱮᱢᱟᱨ ᱠᱚ ᱪᱮᱫ? ᱟᱞᱮᱭᱟᱜ ᱠᱟᱹᱢᱤ ᱜᱮ ᱛᱟᱞᱮ ᱱᱚᱝᱠᱟᱱᱟ᱾ ᱢᱟᱨᱟᱝ ᱴᱟᱴᱠᱟ ᱜᱮᱢ ᱵᱷᱤᱸᱫᱟᱹᱲ ᱮᱱᱟ ᱥᱮ? ᱵᱟᱝ᱾ ᱥᱟᱱᱟᱢ ᱦᱚᱲ ᱠᱚ ᱪᱤᱱᱛᱟᱹ ᱵᱟᱝ, ᱵᱟᱝ, ᱵᱟᱝ᱾ ᱳᱦᱳ, ᱦᱟᱱᱛᱮ ᱨᱮ ᱵᱟᱯᱞᱟ ᱨᱤᱥᱮᱯᱥᱚᱱ ᱪᱟᱹᱞᱩ ᱟᱠᱟᱱᱟ᱾ ᱯᱮᱲᱟ ᱯᱟᱹᱲᱦᱟᱹ ᱠᱚ ᱡᱚᱢᱮᱜᱼᱟ ᱥᱮ ᱵᱟᱝᱟ ᱧᱮᱞ ᱠᱚ ᱵᱤᱱ ᱫᱚ᱾ ᱢᱟᱲᱟᱝ ᱥᱮᱫ ᱱᱟᱥᱮ ᱨᱚᱯᱚᱲ ᱞᱤᱧ ᱪᱟᱞᱟᱣ ᱜᱚᱫᱚᱜ ᱠᱟᱱᱟ᱾ ᱵᱟᱵᱟ, ᱪᱟᱞᱟᱣ ᱜᱚᱫᱚᱜ ᱢᱮ ᱫᱚ᱾ ᱦᱟᱱᱛᱮ ᱨᱮ ᱫᱟᱫᱟ ᱱᱟᱦᱟᱜ ᱯᱟᱱᱛᱮ ᱵᱟᱲᱟ ᱢᱮᱭᱟ᱾ ᱡᱟᱦᱟᱱᱟᱜ ᱚᱥᱩᱵᱤᱫᱷᱟ ᱠᱚ ᱢᱮᱱᱟᱜᱼᱟ? ᱵᱟᱝᱟ, ᱪᱮᱫ ᱚᱥᱩᱵᱤᱫᱷᱟ ᱵᱟᱹᱱᱩᱜᱼᱟ᱾ ᱯᱞᱤᱡ, ᱯᱞᱤᱡ, ᱪᱟᱞᱟᱣ, ᱪᱟᱞᱟᱣ᱾ ᱠᱟᱛᱷᱟ, ᱢᱟᱱᱮ ᱠᱟᱛᱷᱟ ᱦᱩᱭᱩᱜ ᱠᱟᱱ, ᱚᱲᱟᱜ ᱠᱚᱨᱮ ᱫᱚ ᱪᱮᱫ ᱠᱚᱯᱮ ᱪᱤᱠᱟᱹ ᱵᱟᱲᱟᱭᱟ? ᱚᱠᱚᱭ ᱤᱧ? ᱦᱮᱸ᱾ ᱤᱧ ᱫᱚ ᱚᱲᱟᱜ ᱨᱮ ᱡᱚᱜᱟᱹᱧ ᱨᱟᱪᱟᱭᱤᱧ, ᱟᱪᱪᱷᱟ᱾ ᱫᱟᱠᱟᱧ ᱩᱛᱩᱭ, ᱞᱟᱴᱨᱤᱱ ᱪᱟᱞᱟᱜ, ᱫᱟᱹᱛᱟᱹᱱᱤ, ᱛᱩᱯᱩᱱᱟᱹᱧ, ᱡᱚᱢᱟᱹᱧ, ᱜᱤᱛᱤᱡᱟᱹᱧ, ᱟᱨ ᱪᱮᱫ? ᱞᱟᱴᱨᱤᱱᱮᱢ ᱪᱟᱞᱟᱣ ᱠᱟᱱᱟ, ᱞᱮᱠᱤᱱ ᱢᱩᱢᱵᱟᱭ ᱫᱚ ᱟᱹᱣᱨᱤᱢ ᱪᱟᱞᱟᱜᱼᱟ᱾ ᱦᱮᱸ? ᱯᱷᱤᱞᱢ ᱠᱚᱢ ᱧᱮᱞ ᱵᱟᱲᱟᱭ ᱜᱮᱭᱟ? ᱦᱚᱸ, ᱟᱹᱰᱤ ᱜᱟᱱᱤᱧ ᱧᱮᱞ ᱟᱠᱟᱫᱼᱟ᱾ ᱡᱟᱞᱟ ᱜᱮᱢ ᱵᱩᱡᱷᱟᱹᱣᱟ᱾ ᱭᱟ, ᱱᱩᱭ ᱪᱮᱫ ᱯᱷᱤᱞᱢ ᱮ ᱧᱮᱞᱟ? ᱱᱩᱭᱟᱜ ᱡᱟᱦᱟᱸ ᱞᱮᱠᱟ ᱦᱚᱲᱢᱚ, ᱮ ᱵᱟᱵᱟ ᱨᱮ, ᱩᱞᱴᱟᱹ ᱱᱩᱭ ᱠᱚ ᱧᱮᱞᱮᱭᱟ᱾ ᱢᱟᱱᱮ? ᱢᱟᱱᱮ ᱠᱟᱛᱷᱟ ᱦᱩᱭᱩᱜ ᱠᱟᱱᱟ, ᱟᱢ ᱫᱚ ᱱᱤᱛ ᱦᱩᱱᱟᱹᱝ ᱢᱚᱬᱮ ᱛᱩᱨᱩᱭ ᱜᱟᱱ ᱜᱟᱱ ᱯᱷᱤᱞᱢ ᱠᱚᱨᱟᱣ ᱠᱟᱛᱟᱢ, ᱦᱚᱸ? ᱚᱠᱚᱭ ᱪᱤᱞᱤ, ᱦᱤᱨᱳᱭᱤᱱ ᱥᱮ ᱪᱤᱞᱤ? ᱱᱩᱭ ᱫᱚ ᱪᱤᱞᱤ, ᱢᱟᱫᱷᱩᱨᱤ ᱥᱮ ᱥᱨᱤᱫᱮᱵᱤ? ᱮ ᱵᱟᱯᱚ, ᱟᱢ ᱫᱚ ᱢᱟᱫᱷᱩᱨᱤ ᱟᱨ ᱥᱨᱤᱫᱮᱵᱤ ᱫᱷᱟᱹᱵᱤᱡ ᱜᱮᱢ ᱥᱮᱴᱮᱨ ᱟᱠᱟᱫᱼᱟ᱾ ᱮᱠᱮᱱ ᱦᱚᱯᱚᱱ ᱮᱨᱟᱢ ᱵᱟᱢ ᱧᱮᱞ ᱟᱠᱟᱫᱮᱭᱟ ᱴᱷᱤᱠ ᱥᱟᱺᱦᱤᱡ᱾ ᱟᱵᱚ ᱥᱟᱱᱛᱟᱲᱤ ᱟᱞᱵᱚᱢ ᱦᱤᱨᱳᱭᱤᱱ ᱫᱚ ᱪᱮᱫ? ᱥᱚᱱᱤ ᱞᱤᱭᱚᱱᱟᱜ ᱯᱷᱮᱞ ᱩᱛᱟᱹᱨᱚᱜᱼᱟ᱾ ᱳ ᱢᱟᱭ ᱜᱚᱰ, ᱪᱮᱫ ᱯᱷᱤᱜᱟᱨ, ᱡᱟᱞᱟ ᱜᱮᱢ ᱵᱩᱡᱷᱟᱹᱣ ᱜᱚᱫᱟ᱾ ᱤᱥᱤ᱾ ᱥᱟᱹᱨᱤ? ᱟᱫᱚ? ᱵᱟᱵᱟ, ᱵᱟᱵᱟ, ᱟᱢ ᱫᱚ ᱩᱱᱟᱹᱜ ᱠᱩᱴᱷᱤᱭᱟᱹ ᱜᱮᱭᱟ? ᱚᱠᱚᱭ? ᱤᱧ ᱩᱱᱟᱹᱜ ᱤᱧ ᱪᱚᱨᱚᱠᱟ ᱢᱮᱱᱛᱮ ᱢᱤᱫ ᱫᱤᱱ ᱜᱟᱱ ᱦᱚᱸᱛᱚ ᱵᱟᱢ ᱞᱟᱹᱭ ᱠᱟᱣᱫᱤᱧᱟ᱾ ᱚᱠᱟᱨᱮ ᱞᱟᱹᱭᱟᱢᱟ? ᱦᱮᱸ? ᱟᱢ ᱵᱟᱵᱟᱭ ᱞᱟᱹᱭᱟᱢᱟ ᱱᱩᱭ? ᱵᱟᱢ ᱧᱮᱞ ᱟᱠᱟᱫ, ᱱᱤᱛ ᱜᱮ ᱪᱟᱞᱟᱣ ᱮᱱᱟ, ᱵᱷᱩᱞ ᱠᱟᱛᱮ ᱚᱠᱟ ᱞᱮᱠᱟ ᱦᱮᱡ ᱮᱱᱟ, ᱧᱮᱞ ᱢᱮ᱾ ᱦᱮᱸ, ᱱᱩᱭ ᱮ ᱞᱟᱹᱭᱟᱢᱟ, ᱧᱮᱞ ᱢᱮ᱾ ᱯᱟᱹᱪᱷᱞᱟᱹ ᱛᱮ ᱛᱟᱲᱟᱢ ᱮ ᱱᱟᱦᱟᱜ, ᱱᱟᱦᱟᱜ ᱛᱮᱜᱮ᱾ ᱨᱟᱛ ᱜᱟᱹᱰᱤ ᱞᱮᱠᱟ ᱢᱟᱲᱟᱝ ᱥᱮᱱ ᱫᱚ ᱠᱚᱢ, ᱯᱟᱹᱪᱷᱞᱟᱹ ᱥᱮᱱ ᱡᱟᱹᱥᱛᱤ᱾ ᱱᱩᱭ ᱮ ᱞᱟᱹᱭᱟᱢᱟ, ᱵᱩᱞ ᱛᱮ ᱵᱟᱭ ᱥᱟᱴᱟᱜ ᱠᱟᱱᱟ᱾ ᱟᱨᱮ ᱞᱟᱹᱭᱟ, ᱤᱧ ᱪᱮᱛᱟᱱ ᱨᱮᱜᱮ ᱡᱷᱚᱛᱚᱣᱟᱜ ᱠᱚ ᱞᱟᱫᱮ ᱠᱟᱜᱼᱟ᱾ ᱞᱟᱫᱮ ᱠᱟᱜ ᱠᱷᱟᱱ ᱠᱚ ᱱᱚᱝᱠᱟ ᱫᱚ ᱵᱟᱝ ᱛᱚᱜᱚᱡ ᱜᱮᱭᱟ᱾ ᱦᱟᱹᱱᱤ ᱧᱮᱞᱮᱢ, ᱱᱩᱭ ᱮ ᱞᱟᱹᱭᱟᱢᱟ, ᱱᱩᱭᱟᱜ ᱫᱚ ᱢᱮᱫ ᱠᱚ ᱴᱷᱤᱠᱟᱹᱬ ᱵᱟᱹᱪᱩᱜ ᱛᱟᱭᱟ᱾ ᱱᱩᱭ ᱫᱚ ᱢᱮᱫ ᱛᱟᱦᱮᱱ ᱛᱩᱞᱩᱡ ᱠᱟᱬᱟ᱾ ᱟᱢ ᱵᱟᱵᱟ ᱫᱚ ᱠᱷᱟᱹᱞᱤ ᱪᱮᱛᱟᱱ ᱠᱟᱹᱴᱤᱡ ᱮ ᱧᱮᱞᱮᱫ ᱢᱮᱭᱟ᱾ ᱥᱟᱹᱨᱤ? ᱟᱨ ᱤᱧ ᱦᱟᱱᱟ ᱛᱤᱧ ᱧᱮᱞᱮᱫ ᱢᱮᱭᱟ᱾ ᱟᱫᱚ ᱵᱟᱵᱟ, ᱵᱟᱵᱟ, ᱢᱮᱛᱟᱭ ᱢᱮᱥᱮ, ᱤᱧᱟᱜ ᱦᱚᱸ ᱢᱤᱫᱴᱟᱝ ᱜᱟᱱᱮ ᱩᱴᱷᱟᱹᱣ ᱠᱟᱜ ᱢᱟ᱾ ᱟᱞᱚᱢ ᱦᱚᱨᱚᱵᱚᱨᱚᱜᱼᱟ᱾ ᱵᱟᱵᱟᱭ ᱢᱮᱱ ᱨᱮᱦᱚᱸᱧ ᱩᱴᱷᱟᱹᱣᱟ, ᱵᱟᱭ ᱢᱮᱱ ᱨᱮᱦᱚᱸᱧ ᱩᱴᱷᱟᱹᱣᱟ᱾ ᱯᱩᱨᱟᱹ ᱢᱳᱥᱩᱢ ᱨᱤᱧ ᱩᱴᱷᱟᱹᱣᱟ᱾ ᱥᱟᱹᱨᱤ? ᱮᱠᱷᱮᱱ ᱟᱢᱟᱜ ᱤᱱᱴᱟᱨᱮᱥᱴ ᱢᱮᱱᱟᱜᱼᱟ ᱛᱚ? ᱢᱮᱱᱟᱜᱼᱟ᱾ ᱦᱮᱸ? ᱯᱩᱨᱟᱹ ᱥᱟᱭ ᱥᱟᱭ ᱨᱮ ᱢᱮᱱᱟᱜᱼᱟ᱾ ᱤᱥ᱾ ᱦᱚᱯᱚᱱ ᱮᱨᱟᱧᱟᱜ ᱫᱚ ᱮᱠᱫᱚᱢ ᱪᱩᱴᱟᱹ ᱠᱟᱛᱮ ᱯᱮᱨᱮᱡ ᱟᱠᱟᱱᱟ ᱤᱱᱴᱟᱨᱮᱥᱴ ᱫᱚ᱾ ᱤᱧ ᱜᱮᱧ ᱢᱟᱱᱟᱭᱮ ᱠᱟᱱ ᱛᱟᱦᱮᱱ, ᱵᱩᱡᱷᱟᱹᱣ ᱠᱮᱜᱼᱟᱢ ᱥᱮ? ᱤᱧ ᱫᱚ᱾ ᱪᱮᱫᱟᱜ ᱢᱟᱱᱟᱭᱮ ᱠᱟᱱᱟ? ᱦᱚᱯᱚᱱ ᱮᱨᱟᱢ ᱪᱮᱫ ᱠᱷᱟᱹᱛᱤᱨ ᱢᱟᱱᱟᱭᱮ ᱠᱟᱱᱟ? ᱵᱟᱝ, ᱵᱟᱝ, ᱚᱱᱟ ᱛᱟᱞᱟᱞ ᱵᱟᱥᱟᱞ ᱯᱷᱤᱞᱢ ᱞᱟᱭᱤᱱ ᱨᱮᱫᱚ ᱵᱟᱹᱧ ᱥᱮᱱ ᱦᱚᱪᱚᱣᱟᱭ᱾ ᱪᱮᱫᱟᱜ? ᱪᱮᱫ ᱠᱷᱟᱹᱛᱤᱨ ᱵᱟᱝ? ᱢᱚᱴᱮ ᱵᱟᱹᱧ ᱥᱮᱱ ᱦᱚᱪᱚᱣᱟᱭ᱾ ᱵᱟᱭ, ᱵᱟᱭ, ᱮᱱᱛᱮ ᱨᱮᱦᱚᱸ ᱵᱩᱡᱷᱟᱹᱣ ᱠᱮᱜᱼᱟᱢ ᱥᱮ? ᱦᱚᱯᱚᱱ ᱮᱨᱟᱧ ᱱᱮᱥ ᱟᱞᱮ ᱴᱚᱞᱟ ᱚᱱᱟ ᱰᱨᱟᱢᱟ ᱨᱮ ᱩᱠᱩ ᱛᱮ ᱮᱠᱫᱚᱢ ᱦᱤᱨᱳᱭᱤᱱ ᱯᱟᱴᱮ ᱠᱚᱨᱟᱣ ᱦᱩᱭ ᱠᱟᱱᱟ᱾ ᱦᱮᱸ᱾ ᱦᱤᱨᱳᱭᱤᱱ? ᱦᱤᱨᱳᱭᱤᱱ? ᱮ ᱢᱟ, ᱦᱤᱨᱳᱭᱤᱱ᱾ ᱩᱱᱤ ᱟᱞᱚᱢ ᱦᱤᱨᱳ ᱥᱟᱞᱟᱜ ᱱᱚᱝᱠᱟ ᱮᱠᱫᱚᱢ ᱞᱚᱵ ᱥᱤᱱᱮ ᱠᱚᱨᱟᱣ ᱠᱮᱜᱼᱟ᱾ ᱱᱚᱝᱠᱟᱭ ᱠᱚᱨᱟᱣ ᱠᱮᱜᱼᱟ, ᱮᱠᱫᱚᱢ ᱞᱟᱹᱞᱟᱹᱭ ᱜᱮ ᱵᱟᱭ ᱜᱟᱱᱚᱜ᱾ ᱢᱟᱱᱮ ᱵᱩᱡᱷᱟᱹᱣ ᱠᱮᱜᱼᱟ ᱥᱮ? ᱩᱱᱤ ᱟᱞᱵᱚᱢ ᱦᱤᱨᱳ ᱮᱠᱫᱚᱢ ᱠᱚᱝᱠᱟ ᱠᱟᱛᱮ ᱵᱟᱨ ᱵᱚᱸᱜᱟ ᱟᱞᱮ ᱴᱚᱞᱟ ᱨᱮ ᱟᱹᱪᱩᱨ ᱵᱟᱲᱟᱭ᱾ ᱟᱫᱚ? ᱯᱟᱞ ᱟᱠᱟ ᱠᱚᱨᱮ ᱟᱹᱪᱩᱨ ᱵᱟᱲᱟᱭᱮᱱᱟ᱾ ᱤᱧ ᱠᱟᱹᱴᱤᱡ᱾ ᱵᱟᱵᱟᱨᱮ, ᱵᱟᱵᱟᱨᱮ, ᱚᱱᱠᱟ? ᱵᱟᱵᱟ, ᱫᱚᱥᱟᱨ ᱥᱮᱨᱢᱟ ᱩᱱᱤ ᱡᱷᱟᱯᱲᱟ ᱵᱤᱞᱤᱭᱟᱱᱟᱜ ᱠᱟᱛᱷᱟ ᱞᱟᱹᱭᱟᱭ ᱢᱮᱥᱮ᱾ ᱚᱠᱚᱭ ᱩᱱᱤ ᱩᱢᱮᱥ? ᱵᱟᱵᱟ, ᱩᱱᱤ ᱫᱚ ᱪᱟᱰᱨᱟ ᱜᱮᱛᱚ᱾ ᱚ, ᱦᱚᱸ, ᱦᱚᱸ, ᱦᱚᱸ᱾ ᱩᱢᱮᱥ ᱫᱚ ᱵᱟᱝᱟ, ᱯᱩᱫᱽᱨᱤ, ᱯᱩᱫᱽᱨᱤ᱾ ᱚ, ᱯᱩᱫᱽᱨᱤ᱾ ᱦᱮᱸ᱾ ᱧᱮᱞ ᱟᱠᱟᱫ ᱛᱮ ᱢᱮᱱᱟᱜ ᱫᱚ ᱢᱮᱱᱟᱜ ᱛᱟᱭ᱾ ᱩᱱᱤ ᱥᱟᱞᱟᱜ ᱱᱚᱝᱠᱟ ᱨᱮᱯ ᱥᱤᱱ ᱠᱤᱱ ᱠᱚᱨᱟᱣ ᱠᱮᱜᱼᱟ, ᱱᱚᱝᱠᱟ ᱨᱮᱯ ᱥᱤᱱ ᱠᱤᱱ ᱠᱚᱨᱟᱣ ᱠᱮᱜᱼᱟ, ᱞᱟᱹᱞᱟᱹᱭ ᱜᱮ ᱵᱟᱭ ᱜᱟᱱᱚᱜᱼᱟ᱾ ᱤᱥ, ᱟᱢᱟᱜ ᱠᱟᱛᱷᱟ ᱟᱸᱡᱚᱢ ᱠᱟᱛᱮ ᱡᱟᱞᱟ ᱜᱤᱧ ᱵᱩᱡᱷᱟᱹᱣ ᱜᱚᱫ ᱠᱮᱜᱼᱟ᱾ ᱪᱮᱫᱟᱜ ᱪᱚ ᱦᱚᱯᱚᱱ ᱮᱨᱟᱢ ᱥᱟᱶ ᱟᱹᱰᱤ ᱢᱟᱲᱟᱝ ᱨᱮ ᱧᱟᱯᱟᱢ ᱵᱟᱝ ᱦᱩᱭ ᱞᱮᱱᱟ, ᱵᱟᱠᱷᱟᱱ ᱱᱤᱛ ᱛᱮ ᱚᱠᱟ ᱴᱷᱟᱶ ᱨᱮ ᱥᱮᱴᱮᱨ ᱠᱮᱭᱟ, ᱦᱟᱸ? ᱱᱤᱛᱚᱜ ᱧᱟᱯᱟᱢ ᱛᱮᱜᱮ ᱛᱚ ᱱᱚᱜᱼᱚᱭ ᱱᱚᱝᱠᱟᱜ ᱠᱟᱱᱟ᱾ ᱢᱟᱲᱟᱝ ᱧᱚᱜ ᱨᱮᱢ ᱧᱟᱯᱟᱢ ᱠᱚᱜ ᱠᱷᱟᱱ ᱟᱢᱟᱜ ᱡᱚᱱᱛᱨᱚ ᱥᱟᱵ ᱨᱮᱜᱮ ᱛᱷᱚᱲᱟ ᱜᱟᱱ ᱵᱟᱝ ᱛᱟᱦᱮᱸ᱾ ᱱᱤᱛᱚᱜ ᱦᱚᱸ ᱚᱠᱛᱚ ᱢᱮᱱᱟᱜ ᱜᱮᱭᱟ᱾ ᱦᱮᱸ? ᱱᱤᱛᱚᱜ ᱦᱚᱸ ᱚᱠᱛᱚ ᱢᱮᱱᱟᱜ ᱜᱮᱭᱟ᱾ ᱠᱷᱟᱹᱞᱤ ᱦᱚᱯᱚᱱ ᱮᱨᱟᱢ ᱤᱧᱟᱹᱜ ᱡᱚᱱᱛᱨᱚ ᱥᱟᱢᱟᱝ ᱨᱮ ᱥᱤᱨᱯ 5 ᱢᱤᱱᱤᱴ᱾ ᱦᱮᱸ? 5 ᱢᱤᱱᱤᱴ ᱛᱤᱸᱜᱩ ᱦᱚᱪᱚᱭᱮᱢ᱾ ᱟᱡᱟᱜ ᱢᱚᱬᱮ ᱛᱩᱨᱩᱭ ᱜᱚᱴᱟᱝ ᱯᱷᱳᱴᱳ ᱨᱟᱠᱟᱵ ᱠᱟᱛᱮ, ᱦᱮᱸ, ᱵᱷᱤᱰᱤᱭᱳ ᱵᱮᱱᱟᱣ ᱠᱟᱛᱮ ᱤᱱᱥᱴᱟᱜᱨᱟᱢ ᱨᱮᱧ ᱟᱲᱟᱜ ᱜᱚᱫ ᱠᱟᱜᱼᱟ᱾ ᱦᱮᱸ? ᱵᱟᱥ, ᱤᱱᱟᱹ ᱛᱟᱭᱚᱢᱮᱢ ᱧᱮᱞᱟ, ᱡᱟᱞᱟ ᱜᱮᱢ ᱵᱩᱡᱷᱟᱹᱣ ᱜᱚᱫᱟ᱾ ᱠᱷᱟᱹᱞᱤ ᱢᱚᱬᱮ ᱛᱩᱨᱩᱭ ᱜᱚᱴᱟᱝ ᱫᱚ ᱪᱮᱫᱟᱜ? 500 ᱜᱟᱱ ᱩᱴᱷᱟᱹᱣ ᱛᱤᱧ ᱢᱮ᱾ ᱛᱚᱵᱮ ready? I am ready. Yes. ᱦᱟᱯᱮ, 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 ᱦᱟᱯᱮ᱾ ᱥᱴᱤᱞ ᱯᱷᱳᱴᱳ ᱵᱟᱨᱭᱟ ᱜᱟᱱ᱾ ᱢᱟᱱᱮ ᱫᱚ ᱛᱤᱸᱜᱩ ᱛᱷᱤᱨ ᱠᱚᱜ ᱢᱮ᱾ ᱟᱞᱚᱢ ᱦᱤᱞᱟᱹᱜᱼᱟ, ᱦᱮᱸ? ᱱᱟᱥᱮ ᱟᱞᱚᱢ ᱦᱤᱞᱟᱹᱜᱼᱟ᱾ ᱦᱩᱭᱱᱟ? ᱱᱟᱥᱮᱱᱟᱜ ᱢᱩᱞᱩᱡ ᱥᱟᱺᱦᱤᱡ ᱞᱟᱸᱫᱟ ᱜᱚᱫ ᱠᱟᱜ ᱢᱮ᱾ ᱱᱟᱥᱮᱱᱟᱜ ᱩᱸᱜᱩᱫ ᱧᱚᱜᱚᱜ ᱢᱮ᱾ ᱤᱥ᱾ ᱪᱮᱫ? ᱪᱮᱫ? ᱟᱹᱰᱤ ᱢᱟᱨᱟᱝ᱾ ᱪᱮᱫ ᱢᱟᱨᱟᱝ? ᱪᱮᱫ ᱢᱟᱨᱟᱝ? ᱦᱮᱸ? ᱤᱧᱟᱹᱜ ᱱᱚᱣᱟ ᱡᱚᱱᱛᱨᱚ ᱨᱮᱱᱟᱜ ᱵᱮᱴᱨᱤ ᱞᱚ᱾ ᱥᱟᱞᱟ ᱴᱷᱤᱠ ᱥᱚᱢᱚᱭ ᱨᱮ ᱱᱟᱣᱟ ᱞᱚᱭᱮᱱᱟ᱾ ᱟᱪᱪᱷᱟ, ᱴᱷᱤᱠ ᱜᱮᱭᱟ᱾ ᱦᱮᱸ᱾ ᱤᱧᱟᱹᱜ ᱥᱴᱩᱰᱤᱭᱳ ᱛᱮ ᱥᱮᱱ ᱠᱟᱛᱮ ᱯᱷᱳᱴᱳᱢ ᱟᱹᱜᱩᱭ ᱛᱟᱢᱟ᱾ ᱦᱮᱸ᱾ ᱦᱩᱭᱱᱟ? ᱟᱨ ᱱᱟᱢᱵᱟᱨ ᱫᱚᱦᱚᱭ ᱢᱮ᱾ ᱦᱮᱸ᱾ ᱤᱧᱟᱹᱜ ᱱᱚᱢᱵᱚᱨ ᱫᱚᱦᱚ ᱠᱟᱜ ᱢᱮ᱾ ᱚᱠᱟᱭᱮᱱᱟ, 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 ᱚᱠᱟᱭᱮᱱᱟ? 80 180 62 491᱾ ᱢᱟ ᱮᱱᱠᱷᱟᱱ ᱪᱟᱞᱟᱜ ᱠᱟᱹᱱᱟᱹᱧ᱾ ᱵᱟᱭ᱾ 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 ᱥᱤᱝᱜᱚ! ᱮᱸᱜᱟᱛᱮᱢ ᱵᱟᱭ ᱵᱟᱭ ᱢᱮᱛᱟᱦᱟᱢ ᱠᱟᱱᱟ, ᱵᱟᱢ ᱵᱟᱭ ᱫᱟᱲᱮᱭᱟᱜ, ᱥᱟᱵ ᱟᱠᱟᱫ ᱫᱚ᱾ ᱵᱟᱵᱟ᱾ ᱵᱟᱵᱟ, ᱮᱸᱜᱟᱛᱮᱢ ᱚᱞ ᱠᱷᱚᱵᱟ᱾ ᱵᱟᱵᱟ, ᱤᱧ ᱫᱚ ᱢᱟᱲᱟᱝ ᱱᱟᱣᱟ ᱨᱮ ᱵᱟᱹᱭᱥᱟᱹᱠᱷ ᱫᱟᱫᱟ ᱵᱟᱹᱦᱩᱧ ᱧᱮᱞᱮᱭᱟ᱾ ᱮᱭ, ᱥᱤᱝᱜᱚ, ᱥᱤᱝᱜᱚ, ᱥᱤᱝᱜᱚ᱾